ᱠᱚᱣᱟᱹᱧ᱾ ᱛᱚᱵᱮ ᱜᱟᱛᱮ ᱠᱚ, ᱫᱤᱠᱩᱣᱟᱜ ᱯᱚᱨᱚᱵᱽ ᱚᱠᱟ ᱫᱚ ᱥᱚᱨᱚᱥᱚᱛᱤ ᱯᱩᱡᱟ ᱠᱟᱱᱟ, ᱩᱱᱠᱩ ᱚᱱᱟ ᱯᱩᱡᱟ ᱞᱟᱹᱜᱤᱫ ᱛᱮ ᱯᱚᱭᱥᱟ ᱵᱟᱝ ᱠᱩᱞᱟᱹᱜ ᱠᱟᱱ ᱛᱟᱠᱚ ᱛᱮ ᱪᱟᱸᱫᱟᱭ ᱫᱟᱠᱚ ᱥᱚᱲᱚᱠ ᱠᱚᱨᱮ, ᱦᱚᱨ ᱠᱚᱨᱮ, ᱡᱟᱦᱟᱸ ᱠᱚᱨᱮ ᱜᱮ ᱪᱟᱸᱫᱟ ᱠᱚ ᱩᱴᱷᱟᱹᱣ ᱮᱫᱟ ᱟᱨ ᱦᱤᱡᱩᱜ ᱪᱟᱞᱟᱜ ᱦᱚᱲ ᱡᱚᱵᱚᱨᱡᱚᱥᱛᱤ ᱠᱚ ᱠᱚᱭᱮᱫ ᱠᱚᱣᱟ᱾ ᱡᱚᱵᱚᱨᱡᱚᱥᱛᱤ ᱫᱟᱞ ᱫᱟᱞ ᱛᱮ ᱚᱱᱠᱟ ᱜᱮ ᱵᱟᱨᱭᱟ ᱜᱷᱚᱴᱚᱱᱟ ᱦᱮᱡ ᱠᱟᱱᱟ, ᱚᱠᱟ ᱫᱚ ᱡᱟᱢᱛᱟᱲᱟ ᱡᱮᱞᱟ ᱨᱮᱭᱟᱜ ᱠᱟᱱᱟ, ᱡᱟᱢᱛᱟᱲᱟ ᱡᱷᱟᱲᱠᱷᱚᱸᱰ, ᱡᱟᱢᱛᱟᱲᱟ ᱡᱮᱞᱟ ᱨᱮᱭᱟᱜ ᱠᱟᱱᱟ᱾ ᱚᱸᱰᱮ ᱠᱷᱚᱱ ᱱᱚᱝᱠᱟ ᱜᱮ ᱵᱟᱨᱭᱟ ᱜᱷᱚᱴᱚᱱᱟ ᱦᱮᱡ ᱠᱟᱱᱟ᱾ ᱢᱤᱫᱴᱮᱡ ᱠᱚᱲᱟ ᱚᱠᱟ ᱫᱚ ᱠᱚᱢᱯᱤᱭᱩᱴᱟᱨ ᱠᱞᱟᱥ ᱞᱟᱹᱜᱤᱫ ᱮ ᱪᱟᱞᱟᱜ ᱠᱟᱱ ᱛᱟᱦᱮᱱᱟ, ᱟᱫᱚ ᱩᱱᱤ ᱡᱚᱵᱚᱨᱡᱚᱥᱛᱤ ᱪᱟᱸᱫᱟ ᱠᱚᱭ ᱨᱮᱱᱟᱜ ᱠᱚ ᱠᱩᱨᱩᱢᱩᱴᱩ ᱠᱮᱫᱟ ᱟᱨ ᱩᱱᱤ ᱚᱱᱟᱨᱮ ᱵᱟᱝ ᱠᱮᱫ ᱠᱷᱟᱱ ᱛᱚᱵᱮ ᱩᱱᱤ ᱫᱟᱞ ᱠᱮᱫᱮᱭᱟᱠᱚ, ᱴᱷᱮᱸᱜᱟ ᱠᱚ ᱥᱟᱵ ᱠᱮᱫ ᱛᱟᱦᱮᱱᱟ, ᱫᱟᱞ ᱠᱮᱫᱮᱭᱟᱠᱚ ᱛᱟᱭᱚᱢ ᱥᱮᱫ ᱠᱷᱚᱱ ᱟᱨ ᱯᱩᱨᱟᱹ ᱠᱚ ᱫᱟᱞ ᱠᱮᱫᱮᱭᱟ, ᱟᱹᱰᱤ ᱡᱟᱹᱥᱛᱤ ᱢᱟᱭᱟᱝ ᱠᱚ ᱡᱚᱨᱚᱭᱮᱱ ᱛᱟᱭᱟ᱾ ᱤᱱᱟᱹ ᱠᱟᱛᱮᱫ ᱫᱚᱥᱨᱟ ᱜᱷᱚᱴᱚᱱᱟ ᱫᱚ ᱠᱟᱱᱟ ᱡᱟᱢᱛᱟᱲᱟ ᱨᱮᱭᱟᱜ ᱠᱟᱱ ᱜᱮᱭᱟ, ᱚᱠᱟ ᱯᱨᱚᱠᱷᱚᱸᱰ ᱨᱮᱭᱟᱜ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱡᱩᱨᱤ ᱯᱟᱹᱨᱤ ᱠᱤᱱ ᱪᱟᱞᱟᱜ ᱠᱟᱱ ᱛᱟᱦᱮᱱᱟ ᱪᱟᱨ ᱪᱟᱠᱟ ᱵᱟᱞᱟ ᱜᱟᱹᱰᱤ ᱛᱮ, ᱩᱱᱠᱤᱱ ᱟᱹᱠᱤᱱᱟᱜ ᱵᱤᱡᱽᱱᱮᱥ ᱠᱤᱱ ᱪᱟᱞᱟᱣᱮᱫ ᱛᱟᱦᱮᱱᱟ, ᱟᱹᱛᱩ ᱟᱹᱛᱩ ᱠᱤᱱ ᱤᱫᱤᱭᱮᱫ ᱛᱟᱦᱮᱱᱟ᱾ ᱩᱱᱠᱤᱱ ᱥᱟᱶ ᱦᱚᱸ ᱚᱱᱠᱟ ᱜᱮ ᱫᱟᱞ ᱠᱮᱫ ᱠᱤᱱᱟᱹ ᱠᱚ᱾ ᱩᱱᱠᱤᱱ ᱫᱚ ᱪᱟᱸᱫᱟ ᱠᱤᱱ ᱮᱢ ᱠᱟᱛᱮᱫ ᱜᱮᱭᱟ, ᱨᱚᱥᱤᱫ ᱵᱟᱝ ᱛᱟᱦᱮᱸ ᱞᱮᱱ ᱛᱟᱹᱠᱤᱱᱟ᱾ ᱛᱚ ᱚᱱᱟ ᱨᱚᱥᱤᱫ ᱵᱟᱹᱠᱤᱱ ᱩᱫᱩᱜ ᱫᱟᱲᱮᱭᱟᱜ ᱤᱭᱟᱹᱛᱮ ᱟᱨᱦᱚᱸ ᱩᱱᱠᱤᱱ ᱫᱚᱵᱟᱨᱟ ᱪᱟᱸᱫᱟ ᱠᱚ ᱠᱚᱭᱮᱫ ᱠᱤᱱ ᱛᱟᱦᱮᱱᱟ᱾ ᱟᱫᱚ ᱚᱱᱟ ᱵᱟᱹᱠᱤᱱ ᱮᱢ ᱞᱮᱫᱟ, ᱫᱚᱵᱟᱨᱟ ᱵᱟᱹᱠᱤᱱ ᱮᱢ ᱫᱟᱲᱮᱭᱟᱫᱟ, ᱪᱮᱫᱟᱜ ᱡᱮ ᱩᱱᱠᱤᱱ ᱠᱤᱱ ᱮᱢ ᱟᱠᱟᱫ ᱛᱟᱦᱮᱸᱫ ᱜᱮᱭᱟ᱾ ᱟᱫᱚ ᱫᱚᱵᱟᱨᱟ ᱵᱟᱹᱠᱤᱱ ᱮᱢ ᱞᱮᱫ ᱛᱮ ᱩᱱᱠᱤᱱ ᱯᱩᱨᱟᱹ ᱠᱚ ᱫᱟᱞ ᱠᱮᱫ ᱠᱤᱱᱟᱹ ᱠᱚ᱾ ᱟᱭᱳ ᱦᱚᱲ ᱦᱚᱸᱠᱚ ᱫᱟᱞ ᱠᱮᱫᱮᱭᱟ ᱟᱹᱰᱤ ᱡᱟᱹᱥᱛᱤ, ᱵᱟᱱᱟ ᱦᱚᱲ ᱠᱚ ᱫᱟᱞ ᱠᱮᱫ ᱠᱤᱱᱟᱹ᱾ ᱟᱨ ᱯᱚᱭᱥᱟ ᱠᱚ ᱛᱤᱱᱟᱹᱜ ᱜᱟᱱ ᱪᱚ, 12,000 ᱥᱮ ᱚᱱᱠᱟ 13-14 ᱦᱟᱡᱟᱨ ᱚᱱᱠᱟ ᱠᱚ ᱛᱟᱦᱮᱸ ᱞᱮᱱ ᱛᱟᱹᱠᱤᱱᱟ ᱜᱟᱹᱰᱤ ᱨᱮ, ᱚᱱᱟ ᱠᱚ ᱤᱫᱤ ᱠᱮᱫ ᱛᱟᱹᱠᱤᱱᱟ ᱡᱚᱵᱚᱨᱡᱚᱥᱛᱤ ᱟᱨ ᱯᱩᱨᱟᱹ ᱠᱚ ᱫᱟᱞ ᱠᱮᱫ ᱠᱤᱱᱟᱹ᱾ ᱟᱫᱚ ᱱᱚᱜᱼᱚ ᱱᱚᱝᱠᱟᱱ ᱜᱷᱚᱴᱚᱱᱟ ᱧᱮᱞᱚᱜ ᱠᱟᱱᱟ ᱱᱮᱛᱟᱨ ᱡᱩᱜᱽ ᱨᱮ᱾ ᱱᱮᱛᱟᱨ ᱡᱩᱜᱽ ᱫᱚ ᱪᱮᱫ ᱵᱚᱞᱮ, ᱞᱟᱦᱟ ᱛᱮᱦᱚᱸ ᱟᱨ ᱟᱹᱰᱤ ᱟᱭᱢᱟ ᱫᱤᱱ ᱠᱷᱚᱱ ᱜᱮ ᱚᱱᱠᱟ ᱧᱮᱞ ᱦᱤᱡᱩᱜ ᱠᱟᱱ ᱜᱮᱭᱟ, ᱢᱮᱱᱠᱷᱟᱱ ᱩᱱᱟᱹᱜ ᱪᱮᱫ ᱱᱚᱝᱠᱟ ᱱᱤᱭᱩᱡᱽ ᱠᱚ, ᱞᱳᱠᱟᱞ ᱱᱤᱭᱩᱡᱽ ᱵᱟᱝ ᱛᱟᱦᱮᱱ ᱠᱟᱱ ᱛᱟᱦᱮᱱᱟ, ᱚᱱᱟ ᱤᱭᱟᱹᱛᱮ ᱵᱟᱵᱚᱱ ᱵᱩᱡᱷᱟᱹᱣ ᱧᱟᱢᱮᱫ ᱛᱟᱦᱮᱱᱟ, ᱵᱟᱵᱚᱱ ᱵᱟᱲᱟᱭ ᱫᱟᱲᱮᱭᱟᱜ ᱠᱟᱱ ᱛᱟᱦᱮᱱᱟ᱾ ᱟᱫᱚ ᱱᱚᱣᱟ ᱠᱚ ᱜᱷᱚᱴᱚᱱᱟ ᱧᱮᱞ ᱛᱮᱫᱚ ᱤᱧ ᱫᱚ ᱱᱚᱣᱟ ᱜᱤᱧ ᱢᱮᱱ ᱛᱟᱵᱚᱱᱟ, ᱛᱚᱵᱮ ᱚᱱᱟ ᱠᱤᱱ ᱵᱷᱤᱰᱤᱭᱳ ᱱᱟᱥᱮᱭᱟᱜ ᱧᱮᱞ ᱛᱟᱵᱚᱱ ᱯᱮ, ᱚᱱᱟ ᱵᱷᱤᱰᱤᱭᱳ ᱨᱮ ᱪᱮᱫ ᱠᱚ ᱦᱩᱭ ᱠᱟᱱᱟ ᱵᱟᱝ ᱦᱩᱭ ᱠᱟᱱᱟ᱾ ᱯᱨᱚᱥᱟᱥᱚᱱ ᱢᱩᱨᱫᱟᱵᱟᱫ! ᱢᱩᱨᱫᱟᱵᱟᱫ! ᱟᱢ ᱛᱤᱱᱟᱹᱜ ᱥᱚᱢᱚᱭᱮᱢ ᱦᱟᱛᱟᱣ ᱫᱟ? ᱛᱤᱦᱤᱧ ᱟᱞᱮ ᱴᱷᱮᱱ ᱠᱷᱚᱱ ᱯᱮ ᱫᱤᱱ ᱯᱟᱨᱚᱢ ᱠᱟᱱᱟ, ᱯᱮ ᱫᱤᱱ᱾ ᱪᱩᱲᱟᱯᱟᱛᱟ ᱛᱷᱟᱱᱟ ᱠᱷᱚᱱᱟᱜ ᱚᱱᱟ ᱟᱹᱛᱩ ᱛᱤᱱᱟᱹᱜ ᱥᱟᱺᱜᱤᱧ ᱨᱮ ᱦᱮᱱᱟᱜᱼᱟ? ᱟᱨ ᱛᱤᱱᱟᱹᱜ ᱚᱲᱟᱜ ᱢᱮᱱᱟᱜᱼᱟ? ᱟᱨ ᱛᱤᱱᱟᱹᱜ ᱚᱲᱟᱜ ᱦᱮᱱᱟᱜ ᱠᱚᱣᱟ ᱡᱮ ᱚᱸᱰᱮ ᱪᱟᱞᱟᱣ ᱠᱟᱛᱮ ᱵᱟᱢ ᱵᱩᱡᱷᱟᱹᱣ ᱫᱟᱲᱮᱭᱟᱫᱟ? ᱛᱤᱦᱤᱧ ᱱᱩᱭ ᱡᱟᱦᱟᱸᱭ ᱯᱨᱮᱜᱱᱮᱱᱴ ᱮ ᱛᱟᱦᱮᱸ ᱠᱟᱱᱟ, ᱟᱢ ᱜᱷᱚᱴᱱᱟ ᱫᱚ ᱱᱚᱜᱼᱚ ᱱᱚᱣᱟ ᱠᱟᱱᱟ, ᱟᱨ ᱫᱚᱥᱟᱨ ᱜᱷᱚᱴᱱᱟ ᱫᱚ ᱦᱚᱸᱜᱼᱚ ᱱᱚᱣᱟ ᱦᱩᱭᱩᱜ ᱠᱟᱱᱟ᱾ ᱠᱩᱞᱤ ᱞᱮᱵᱚᱱ ᱞᱟᱹᱜᱤᱫ, ᱚᱠᱟᱛᱮᱢ ᱦᱮᱡ ᱞᱮᱱᱟ? ᱦᱮᱞᱳ, ᱡᱚᱛᱚ ᱠᱚ ᱡᱚᱦᱟᱨ᱾ ᱤᱧᱟᱹᱜ ᱧᱩᱛᱩᱢ ᱢᱚᱦᱮᱱᱫᱨᱚ ᱦᱮᱢᱵᱨᱚᱢ᱾ ᱟᱨ ᱜᱟᱹᱲᱤᱭᱟᱧ ᱪᱟᱞᱟᱜ ᱠᱟᱱ ᱛᱟᱦᱮᱱᱟ᱾ ᱟᱫᱚ ᱢᱚᱛᱞᱚᱵ ᱚᱸᱰᱮ ᱪᱟᱸᱫᱟ ᱠᱚ ᱠᱷᱚᱡᱚᱜ ᱠᱟᱱ ᱛᱟᱦᱮᱱᱟ᱾ ᱟᱫᱚ ᱢᱮᱛᱟᱜ ᱠᱚᱣᱟᱧ, "ᱤᱧ ᱫᱚ ᱵᱟᱹᱧ ᱮᱢᱟ ᱯᱮᱭᱟ᱾" ᱛᱚ ᱢᱮᱱ ᱫᱟᱠᱚ, "ᱡᱩᱫᱤ ᱪᱟᱸᱫᱟ ᱵᱟᱢ ᱮᱢᱟ ᱞᱮᱠᱷᱟᱡ ᱨᱟᱥᱛᱟ ᱪᱮᱧᱡᱽ ᱛᱟᱢ᱾" ᱛᱚᱧ ᱢᱮᱛᱟ ᱠᱚᱣᱟ, "ᱤᱧ ᱫᱚ ᱨᱟᱥᱛᱟ ᱫᱚ ᱪᱮᱫ ᱞᱟᱹᱜᱤᱫ ᱤᱧ ᱪᱮᱧᱡᱟ? ᱢᱚᱛᱞᱚᱵ ᱤᱧ ᱫᱚ ᱱᱚᱣᱟ ᱨᱟᱥᱛᱟ ᱛᱮᱜᱮᱧ ᱪᱟᱞᱟᱜᱼᱟ᱾" ᱟᱫᱚ ᱠᱚ ᱢᱮᱱᱫᱟ ᱡᱮ, "ᱟᱜᱟᱨ ᱵᱟᱢ ᱮᱢᱚᱜ ᱠᱷᱟᱡ ᱫᱚᱥᱨᱟ ᱨᱟᱥᱛᱟ ᱪᱮᱧᱡᱽ ᱛᱟᱢ, ᱟᱨ ᱵᱟᱠᱷᱟᱡ ᱱᱚᱝᱠᱟ ᱛᱮᱫᱚ ᱟᱞᱚᱢ ᱛᱟᱵᱚᱜᱼᱟ᱾" ᱟᱫᱚ ᱤᱧ ᱢᱮᱛᱟᱜ ᱠᱚᱣᱟ, "ᱱᱚᱝᱠᱟ ᱛᱮᱧ ᱛᱟᱵᱚᱜ ᱠᱷᱟᱡ ᱪᱮᱫ ᱯᱮ ᱪᱤᱠᱟᱹᱧᱟ?" ᱟᱫᱚ ᱢᱮᱱᱫᱟ, ᱢᱤᱫᱴᱮᱡ ᱠᱚᱲᱟᱭ ᱢᱮᱱᱫᱟ, "ᱟᱜᱟᱨ ᱦᱤᱢᱢᱚᱛ ᱦᱮᱱᱟᱜ ᱛᱟᱢ ᱠᱷᱟᱡ ᱱᱚᱝᱠᱟ ᱛᱮ ᱛᱟᱵ ᱠᱟᱛᱮ ᱧᱮᱞ ᱢᱮ᱾" ᱟᱫᱚ ᱯᱷᱤᱨ ᱢᱟᱜ ᱠᱚ ᱜᱟᱸᱰᱮ ᱟᱠᱟᱫ ᱛᱟᱦᱮᱱᱟ᱾ ᱟᱫᱚ ᱚᱱᱟᱧ ᱛᱟᱵ ᱠᱮᱫ ᱠᱷᱟᱡ ᱟᱫᱚ ᱴᱷᱮᱸᱜᱟᱭ ᱥᱟᱵ ᱠᱟᱫ ᱛᱟᱦᱮᱱᱟ, ᱚᱸᱰᱮ ᱫᱟᱞ ᱠᱤᱫᱤᱧᱟ᱾ ᱟᱨ ᱯᱷᱤᱨ ᱟᱹᱰᱤ ᱟᱸᱴ ᱢᱟᱭᱟᱝ ᱠᱚ ᱡᱚᱨᱚᱭᱮᱱ ᱛᱤᱧᱟ᱾ ᱯᱷᱤᱨ ᱚᱸᱰᱮ ᱦᱚᱲ ᱠᱚᱧ ᱦᱚᱦᱚᱣᱟᱫ ᱠᱚᱣᱟ᱾ ᱯᱷᱤᱨ ᱤᱱᱟᱹ ᱠᱟᱛᱮ ᱢᱤᱫ ᱜᱷᱟᱹᱲᱤᱡ ᱡᱟᱨᱣᱟ ᱵᱟᱲᱟ ᱠᱟᱛᱮ ᱜᱟᱞᱢᱟᱨᱟᱣ, ᱤᱧ ᱠᱚ ᱢᱤᱛᱟᱹᱧ ᱠᱟᱱᱟ ᱠᱚᱢᱯᱨᱳᱢᱟᱭᱤᱡᱽ ᱯᱮ᱾ ᱛᱚᱧ ᱢᱮᱛᱟ ᱠᱚᱣᱟ ᱠᱚᱢᱯᱨᱳᱢᱟᱭᱤᱡᱽ ᱫᱚ ᱵᱟᱝ ᱦᱩᱭᱩᱜᱼᱟ᱾ ᱟᱫᱚ ᱤᱱᱟᱹ ᱠᱟᱛᱮ ᱤᱱᱟᱹ ᱛᱟᱭᱚᱢ ᱛᱷᱟᱱᱟ ᱞᱮ ᱦᱮᱡ ᱮᱱᱟ᱾ ᱟᱫᱚ ᱱᱚᱸᱰᱮ ᱦᱚᱸ ᱤᱱᱡᱩᱨᱤᱥ ᱨᱤᱯᱳᱨᱴ ᱚᱞ ᱦᱩᱭ ᱠᱟᱱᱟ᱾ ᱱᱤᱛᱚᱝ ᱫᱚ ᱟᱵᱮᱫᱚᱱ ᱱᱤᱭᱟᱹ ᱯᱚᱨᱮ ᱠᱟᱨᱣᱟᱭ ᱫᱚ ᱡᱟᱹᱨᱩᱲ ᱦᱩᱭᱩᱜᱼᱟ᱾ ᱢᱟ ᱡᱚᱛᱚ ᱠᱚ ᱡᱚᱦᱟᱨ᱾ ᱛᱚᱵᱮ ᱜᱟᱛᱮ ᱠᱚ, ᱟᱵᱚ ᱫᱚ ᱠᱟᱹᱴᱤᱡ ᱡᱟᱹᱛ ᱵᱚᱱ ᱦᱩᱭᱩᱜ ᱠᱟᱱᱟ, ᱟᱨ ᱟᱵᱚ ᱠᱷᱚᱡ ᱮᱴᱟᱜ ᱡᱟᱹᱛ ᱫᱚ ᱟᱵᱚ ᱫᱚ ᱟᱹᱰᱤ ᱩᱥᱟᱹᱨᱟ ᱠᱚ ᱯᱚᱥᱲᱟᱣ ᱜᱚᱫ ᱵᱚᱱᱟ᱾ ᱚᱱᱟ ᱤᱭᱟᱹ ᱛᱮᱜᱮ ᱟᱵᱚ ᱫᱚ ᱥᱮᱫᱟᱭ ᱠᱷᱚᱡ ᱜᱮ, ᱟᱹᱰᱤ ᱫᱤᱱ ᱠᱷᱚᱡ ᱜᱮ ᱟᱵᱚ ᱫᱚ ᱡᱟᱦᱟᱸ ᱛᱮᱵᱚᱱ ᱪᱟᱞᱟᱜᱼᱟ, ᱵᱟᱡᱟᱨ ᱠᱚᱛᱮ, ᱦᱟᱹᱴᱤᱭᱟᱹ ᱠᱚᱛᱮ, ᱥᱮ ᱡᱟᱦᱟᱸ ᱠᱚᱥᱮᱫ ᱜᱮ ᱫᱟᱬᱟᱱ, ᱢᱮᱞᱟ ᱴᱷᱮᱞᱟ ᱠᱚ, ᱟᱵᱚ ᱫᱚ ᱦᱟᱢᱮᱥᱟ ᱵᱚᱞᱮ ᱢᱤᱫ ᱛᱮᱜᱮ ᱵᱚᱱ ᱪᱟᱞᱟᱜᱼᱟ᱾ ᱵᱚᱞᱮ ᱮᱠᱫᱚᱢ ᱮᱠᱡᱩᱴ ᱠᱟᱛᱮ ᱵᱚᱞᱮ ᱢᱤᱫ ᱢᱚᱛ ᱵᱚᱱ ᱫᱟᱬᱟᱱ ᱠᱟᱱ ᱛᱟᱦᱮᱱᱟ᱾ ᱢᱮᱱᱠᱷᱟᱱ ᱱᱮᱛᱟᱨ ᱫᱚ ᱜᱟᱹᱰᱤ ᱡᱩᱜᱽ ᱦᱮᱡ ᱮᱱᱟ, ᱥᱮ ᱵᱤᱡᱽᱱᱮᱥ ᱡᱩᱜᱽ ᱦᱮᱡ ᱮᱱᱟ, ᱥᱮ ᱪᱮᱫ ᱠᱚ ᱞᱟᱹᱜᱤᱫ ᱪᱚ ᱱᱮᱛᱟᱨ ᱫᱚ ᱥᱚᱢᱚᱭ ᱠᱚ ᱵᱟᱝ ᱤᱭᱟᱹᱛᱮ ᱱᱚᱝᱠᱟ ᱢᱤᱫ ᱢᱚᱛ ᱵᱟᱵᱚᱱ ᱫᱟᱬᱟ ᱫᱟᱲᱮᱭᱟᱜ ᱠᱟᱱᱟ᱾ ᱟᱨ ᱚᱱᱠᱟ ᱡᱟᱦᱟᱸ ᱨᱮᱜᱮ ᱠᱚ ᱧᱟᱢ ᱵᱚᱱᱟ, ᱚᱱᱠᱟ ᱠᱚ ᱫᱟᱞ ᱵᱚᱱᱟ ᱠᱚ, ᱟᱵᱚ ᱥᱟᱛᱮ ᱟᱹᱰᱤ ᱵᱟᱹᱲᱤᱡ ᱠᱚ ᱠᱟᱹᱢᱤᱭᱮᱫ ᱠᱟᱱᱟ᱾ ᱫᱤᱠᱩ ᱫᱚᱠᱚ ᱱᱚᱝᱠᱟᱱᱟ ᱵᱚᱞᱮ, ᱦᱟᱢᱮᱥᱟ ᱵᱚᱞᱮ ᱥᱤᱫᱷᱟᱹ ᱵᱤᱪᱷᱟᱹ ᱞᱮᱠᱟ, ᱵᱤᱪᱷᱟᱹ ᱪᱮᱫ ᱞᱮᱠᱟ ᱥᱤᱫᱷᱟᱹ ᱰᱟᱝᱠ ᱢᱟᱨᱱᱟ᱾ ᱵᱚᱞᱮ ᱡᱟᱦᱟᱸ ᱛᱤᱨᱮᱜᱮ ᱵᱚᱞᱮ ᱡᱟᱦᱟᱱᱟᱜ ᱢᱟᱢᱞᱟ ᱜᱮ ᱵᱚᱞᱮ ᱢᱚᱡᱽ ᱛᱮ ᱵᱩᱡᱷᱟᱹᱣ ᱥᱮ ᱱᱚᱝᱠᱟ ᱠᱟᱛᱷᱟ ᱠᱟᱛᱷᱟ ᱨᱮ ᱡᱟᱦᱟᱱᱟᱜ ᱜᱮ ᱥᱟᱞᱦᱟᱭ, ᱚᱱᱠᱟ ᱫᱚ ᱵᱟᱝ, ᱥᱤᱫᱷᱟᱹ ᱢᱟᱨ ᱫᱷᱟᱲ᱾ ᱛᱚᱵᱮ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱫᱚ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾